ᱥᱟᱹᱜᱩᱱ ᱥᱮᱛᱟᱜ ᱜᱟᱛᱮ ᱠᱚ᱾ ᱛᱮᱦᱮᱧ ᱱᱚᱜᱼᱚᱭ ᱯᱩᱱᱭᱟᱹ ᱯᱚᱴᱚᱞ ᱥᱩᱨ ᱦᱩᱭ ᱟᱠᱟᱱᱟ᱾ ᱱᱚᱣᱟ ᱨᱮᱱᱟᱜ ᱜᱮ ᱛᱮᱦᱮᱧ ᱫᱚ ᱩᱛᱩ ᱵᱮᱱᱟᱣ ᱦᱩᱭᱩᱜᱼᱟ᱾ ᱟᱨ ᱟᱫᱷᱮᱠ ᱟᱫᱷᱮᱠ ᱱᱚᱨᱚᱢ ᱱᱚᱨᱚᱢ ᱦᱩᱭ ᱟᱠᱟᱱᱟ᱾ ᱟᱨ ᱱᱚᱣᱟ ᱜᱮ ᱦᱩᱭᱩᱜ ᱠᱟᱱᱟ, ᱦᱩᱭ ᱦᱚᱸ ᱵᱮᱥ ᱴᱷᱤᱠ ᱵᱟᱝ ᱜᱟᱱᱚᱜ ᱠᱟᱱᱟ, ᱪᱮᱠᱟᱛᱮ ᱱᱚᱨᱚᱢ ᱮᱱᱟ? ᱟᱹᱜᱩ ᱛᱚᱨᱟ ᱫᱚ ᱵᱮᱥ ᱴᱷᱤᱠ ᱜᱮ ᱦᱩᱭᱩᱜᱼᱟ᱾ ᱯᱚᱴᱚᱞ ᱫᱚ ᱵᱟᱨᱥᱤᱧ ᱯᱮ ᱢᱟᱦᱟ ᱫᱚᱦᱚ ᱞᱮᱠᱷᱟᱱ ᱫᱚ ᱵᱮᱥ ᱴᱷᱤᱠ ᱦᱩᱭ ᱦᱚᱸ ᱵᱟᱝ ᱦᱩᱭᱩᱜᱼᱟ, ᱱᱚᱨᱚᱢ ᱞᱮᱱᱠᱷᱟᱱ ᱫᱚ᱾ ᱟᱨ ᱱᱚᱣᱟ ᱜᱮ ᱵᱮᱱᱟᱣ ᱦᱩᱭᱩᱜᱼᱟ ᱛᱮᱦᱮᱧ ᱫᱚ ᱯᱚᱴᱚᱞ ᱨᱮᱥᱤᱯᱤ᱾ ᱛᱚᱵᱮ ᱧᱮᱞ ᱯᱮ ᱪᱮᱫ ᱞᱮᱠᱟ ᱯᱚᱴᱚᱞ ᱨᱮᱥᱤᱯᱤ ᱛᱮᱭᱟᱨᱮᱫ ᱟᱹᱧ᱾ ᱱᱚᱜᱼᱚᱭ ᱡᱚᱛᱚ ᱱᱚᱝᱠᱟᱧ ᱦᱚᱭᱚ ᱦᱩᱭ ᱠᱮᱫ ᱟᱹᱧ᱾ ᱟᱨ ᱱᱚᱣᱟ ᱡᱚᱛᱚ ᱜᱮ ᱱᱚᱜᱼᱚᱭ ᱵᱟᱦᱟ ᱞᱮᱠᱟ, ᱪᱮᱫ ᱩᱯᱟᱹᱞ ᱵᱟᱦᱟ ᱞᱮᱠᱟᱧ ᱯᱟᱲᱟᱜᱮᱫᱼᱟ᱾ ᱱᱚᱣᱟ ᱡᱚᱛᱚ ᱱᱚᱣᱟ ᱜᱮ ᱯᱟᱲᱟᱜ ᱦᱩᱭ ᱠᱮᱫ ᱟᱹᱧ᱾ ᱱᱚᱜᱼᱚᱭ ᱛᱟᱹᱨᱤᱡ᱾ ᱟᱨ ᱱᱚᱣᱟ ᱟᱫᱷᱮᱠᱟᱜ ᱠᱚᱫᱚ ᱚᱱᱟ ᱦᱟᱲᱟᱢ ᱦᱟᱲᱟᱢ ᱡᱟᱝ ᱠᱟᱱᱟ᱾ ᱱᱚᱣᱟ ᱱᱚᱜᱼᱚᱭ ᱛᱟᱹᱨᱤᱡ ᱢᱚᱴᱟ ᱢᱚᱴᱟ ᱦᱟᱲᱟᱢ ᱤᱫᱤ ᱟᱠᱟᱱᱟ᱾ ᱟᱨ ᱵᱟᱨᱭᱟ ᱫᱚ ᱯᱟᱞᱮᱱ ᱵᱟᱞᱮ ᱵᱟᱞᱮ ᱜᱮᱭᱟ᱾ ᱱᱚᱣᱟ ᱜᱮ ᱱᱚᱜᱼᱚᱭ ᱡᱚᱛᱚ ᱱᱚᱝᱠᱟ ᱡᱟᱝ ᱤᱧ ᱪᱷᱟᱲᱟᱣᱮᱫᱼᱟ ᱱᱚᱜᱼᱚᱭ ᱛᱟᱹᱨᱤᱡ᱾ ᱟᱨ ᱡᱟᱦᱟᱸ ᱦᱟᱲᱟᱢ ᱜᱮ ᱚᱱᱟ ᱠᱚᱫᱚ ᱵᱟᱹᱧ ᱪᱷᱟᱰᱟᱣ ᱟᱠᱟᱫᱼᱟ᱾ ᱱᱚᱣᱟ ᱨᱮ ᱫᱟᱜ ᱤᱧ ᱮᱢ ᱠᱮᱫ, ᱱᱚᱜᱼᱚᱭ ᱟᱹᱨᱩᱵ ᱮᱱᱟ᱾ ᱟᱨ ᱢᱟᱲᱟᱝ ᱨᱮ ᱟᱹᱨᱩᱵ ᱞᱮᱠᱷᱟᱱ ᱦᱚᱸ ᱜᱟᱱᱚᱜ ᱜᱮᱭᱟ, ᱞᱮᱠᱤᱱ ᱢᱟᱲᱟᱝ ᱨᱮᱫᱚ ᱵᱟᱹᱧ ᱟᱹᱨᱩᱵ ᱞᱮᱫᱼᱟ, ᱚᱱᱟ ᱞᱟᱹᱜᱤᱫ ᱫᱚ ᱛᱟᱭᱱᱚᱢ ᱛᱤᱧ ᱟᱹᱨᱩᱵᱮᱜᱼᱟ᱾ ᱱᱚᱜᱼᱚᱭ ᱛᱟᱹᱨᱤᱡ ᱱᱚᱜᱼᱚᱭ ᱟᱹᱨᱩᱵ ᱦᱩᱭ ᱠᱮᱫ ᱟᱹᱧ ᱱᱚᱣᱟ ᱡᱚᱛᱚ᱾ ᱟᱨ ᱫᱟᱜ ᱫᱚ ᱯᱩᱨᱟᱹ ᱨᱚᱰᱚᱡ ᱥᱤᱴᱷᱟᱹ ᱠᱮᱫ ᱟᱹᱧ᱾ ᱟᱨ ᱱᱚᱣᱟ ᱨᱮ ᱱᱚᱜᱼᱚᱭ ᱵᱮᱥᱚᱱ, ᱵᱮᱥᱚᱱ ᱠᱟᱱᱟ, ᱛᱟᱦᱮᱸ ᱠᱟᱱᱟ ᱛᱟᱦᱮᱸᱫ ᱟᱹᱜᱩ ᱪᱟᱞᱟᱭᱟ᱾ ᱟᱨ ᱱᱚᱣᱟ ᱵᱮᱥᱚᱱ ᱱᱚᱰᱮᱧ ᱮᱢᱮᱫᱼᱟ ᱱᱚᱜᱼᱚᱭ ᱛᱟᱹᱨᱤᱡ᱾ ᱟᱨ ᱱᱚᱣᱟ ᱨᱮ ᱠᱤᱪᱷᱩ ᱜᱟᱱ ᱦᱚᱞᱫᱤ ᱮᱢ ᱠᱮᱫ ᱟᱹᱧ, ᱥᱟᱥᱟᱝ ᱜᱩᱸᱰᱟᱹ᱾ ᱟᱨ ᱩᱥᱠᱮ ᱵᱟᱫ ᱱᱚᱣᱟ ᱨᱮ ᱥᱚᱵᱽᱡᱤ ᱢᱚᱥᱞᱟ ᱦᱚᱸᱧ ᱮᱢ ᱠᱮᱫᱼᱟ ᱱᱚᱜᱼᱚᱭ ᱛᱟᱹᱨᱤᱡ᱾ ᱟᱨ ᱱᱚᱣᱟ ᱨᱮ ᱱᱚᱢᱚᱠ ᱦᱚᱸᱧ ᱮᱢ ᱠᱮᱫᱼᱟ ᱠᱟᱹᱴᱤᱡ ᱪᱩᱞᱩᱝ ᱟᱫᱟ ᱚᱱᱩᱥᱟᱨ᱾ ᱟᱨ ᱱᱚᱣᱟ ᱨᱮ ᱠᱟᱹᱴᱤᱡ ᱪᱩᱞᱩᱝ ᱫᱟᱜ ᱮᱰ ᱠᱮᱫ ᱟᱹᱧ, ᱠᱟᱹᱴᱤᱡ ᱪᱩᱞᱩᱝ, ᱡᱮᱢᱚᱱ ᱞᱚᱴᱚ ᱯᱚᱴᱚ ᱤᱭᱟᱹᱜ ᱢᱟ᱾ ᱩᱱᱟᱹᱜ ᱯᱷᱚᱠᱚᱲ ᱞᱮᱠᱟ ᱫᱚ ᱵᱟᱝ ᱜᱮ, ᱛᱚ ᱯᱷᱚᱠᱚᱲᱤ ᱠᱷᱚᱱᱟᱜ ᱫᱚ ᱠᱟᱹᱴᱤᱡ ᱞᱚᱴᱚ ᱯᱚᱴᱚ ᱫᱷᱟᱨᱟ ᱜᱮ ᱱᱚᱣᱟ ᱨᱮ ᱜᱟᱵᱟᱜ ᱢᱟ᱾ ᱵᱮᱥᱤ ᱫᱟᱜ ᱞᱮᱠᱷᱟᱱ ᱦᱚᱸ ᱵᱟᱝ ᱜᱟᱱᱚᱜᱼᱟ ᱥᱮ᱾ ᱟᱨ ᱠᱟᱹᱴᱤᱡ ᱪᱩᱞᱩᱝ ᱜᱮ ᱥᱩᱱᱩᱢᱤᱧ ᱫᱩᱞᱟ, ᱵᱮᱥᱤ ᱦᱚᱸ ᱵᱟᱝ, ᱡᱮᱢᱚᱱ ᱱᱚᱣᱟ ᱨᱮ ᱯᱷᱨᱟᱭ ᱜᱟᱱᱚᱜ ᱢᱟ᱾ ᱟᱨ ᱱᱚᱣᱟ ᱯᱷᱨᱟᱭ ᱛᱚ ᱱᱚᱨᱢᱟᱞ ᱞᱮᱱᱠᱷᱟᱱ ᱟᱹᱰᱤ ᱥᱤᱵᱤᱞᱟ, ᱱᱚᱝᱠᱟ ᱵᱮᱱᱟᱣ ᱞᱮᱱᱠᱷᱟᱱ ᱯᱚᱠᱚᱲ ᱞᱮᱠᱟ ᱵᱩᱡᱷᱟᱹᱜᱼᱟ᱾ ᱟᱨ ᱯᱷᱟᱥᱴ ᱵᱟᱨ ᱜᱮ ᱱᱚᱣᱟ ᱤᱧ ᱴᱨᱟᱭ ᱤᱧ, ᱦᱮᱸ ᱥᱮ, ᱥᱤᱵᱤᱞ ᱜᱮᱭᱟ ᱯᱟᱞᱮᱱ, ᱡᱚᱢ ᱠᱟᱛᱮ ᱧᱮᱞ ᱦᱩᱭᱩᱜᱼᱟ᱾ ᱟᱹᱰᱤ ᱪᱮᱦᱨᱟ ᱱᱚᱨᱚᱢ ᱱᱚᱨᱚᱢ ᱵᱩᱡᱷᱟᱹᱜᱼᱟ᱾ ᱟᱨ ᱟᱹᱰᱤ ᱪᱮᱦᱨᱟ ᱤᱥᱤᱱ ᱮᱱᱟ᱾ ᱛᱤᱱᱟᱹᱜ ᱪᱮᱦᱨᱟ ᱧᱮᱞᱚᱜ ᱠᱟᱱᱟ, ᱵᱟᱦᱟ ᱞᱮᱠᱟ ᱧᱮᱞᱚᱜ ᱠᱟᱱᱟ ᱥᱮ, ᱟᱹᱰᱤ ᱪᱮᱦᱨᱟ ᱧᱮᱞᱚᱜ ᱠᱟᱱᱟ᱾ ᱴᱷᱤᱠ ᱜᱮᱭᱟ, ᱱᱚᱜᱼᱚᱭ ᱱᱚᱝᱠᱟ ᱤᱥᱤᱱᱚᱜ ᱠᱟᱱᱟ᱾ ᱟᱨ ᱯᱩᱨᱟᱹ ᱵᱮᱥ ᱴᱷᱤᱠ ᱤᱥᱤᱱᱮᱱ ᱜᱮᱭᱟ᱾ ᱟᱨ ᱱᱚᱣᱟ ᱯᱷᱨᱟᱭ ᱠᱟᱛᱮ ᱦᱚᱸ ᱱᱚᱝᱠᱟ ᱵᱮᱥᱚᱱ ᱨᱮ ᱤᱭᱟᱹ ᱫᱟᱲᱮᱭᱟᱜ ᱜᱮᱭᱟ, ᱟᱨ ᱱᱚᱝᱠᱟ ᱠᱟᱛᱮ ᱦᱚᱸ ᱤᱥᱤᱱᱚᱜ ᱜᱮᱭᱟ᱾ ᱵᱟᱱᱟᱨ ᱞᱮᱠᱟ ᱜᱮ, ᱡᱟᱦᱟᱸᱭ ᱡᱟᱦᱟᱸ ᱞᱮᱠᱟ ᱤᱥᱤᱱ ᱥᱟᱱᱟᱭᱟ ᱚᱱᱠᱟ ᱜᱮ ᱠᱚᱨᱟᱣ ᱫᱟᱲᱮᱭᱟᱜᱼᱟ᱾ ᱟᱨ ᱤᱧ ᱫᱚ ᱱᱚᱝᱠᱟ ᱠᱟᱛᱮ ᱜᱮ ᱤᱥᱤᱱᱮᱜᱼᱟ᱾ ᱟᱨ ᱱᱚᱜᱼᱚᱭ, ᱟᱨ ᱱᱚᱝᱠᱟ ᱜᱮ ᱱᱚᱜᱼᱚᱭ ᱱᱚᱣᱟ ᱠᱤᱱ ᱦᱚᱸ ᱯᱷᱨᱟᱭ ᱜᱚᱫ ᱞᱟᱹᱜᱤᱫ᱾ ᱮᱠᱫᱚᱢ ᱦᱩᱭᱱᱟ ᱱᱚᱜᱼᱚᱭ ᱛᱟᱹᱨᱤᱡ, ᱱᱚᱣᱟ ᱦᱚᱸ ᱦᱩᱭ ᱩᱛᱟᱹᱨᱮᱱᱟ᱾ ᱟᱹᱰᱤ ᱪᱮᱦᱨᱟ ᱧᱮᱞᱚᱜ ᱠᱟᱱᱟ, ᱧᱮᱞ ᱨᱮᱢᱟ ᱟᱹᱰᱤ ᱪᱮᱦᱨᱟ ᱧᱮᱞᱚᱜ ᱠᱟᱱᱟ᱾ ᱡᱚᱢ ᱨᱮᱦᱚᱸ ᱯᱟᱞᱮ ᱥᱤᱵᱤᱞ ᱜᱮᱭᱟ, ᱦᱮᱸ ᱥᱮ? ᱯᱷᱟᱥᱴ ᱵᱟᱨ ᱜᱮ ᱴᱨᱟᱭ, ᱱᱚᱜᱼᱚᱭ ᱛᱤᱱᱟᱹᱜ ᱪᱮᱦᱨᱟ ᱧᱮᱞᱚᱜ ᱠᱟᱱᱟ᱾ ᱮᱠᱫᱚᱢ ᱯᱚᱠᱚᱲᱤ ᱞᱮᱠᱟ ᱜᱮ ᱵᱮᱱᱟᱣ ᱟᱠᱟᱱᱟ, ᱪᱤᱠᱮᱱ ᱯᱚᱠᱚᱲᱤ ᱞᱮᱠᱟ ᱧᱮᱞᱚᱜ ᱠᱟᱱᱟ᱾ ᱛᱤᱱᱟᱹᱜ ᱪᱮᱦᱨᱟ᱾ ᱵᱩᱫᱽ ᱠᱤᱱ ᱡᱚᱢ ᱱᱚᱜᱼᱚᱭ ᱛᱚᱨᱟ ᱦᱩᱭᱱᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ ᱜᱟᱛᱮ ᱠᱚ᱾